ᱥᱟᱱᱟᱢ ᱦᱚᱲ ᱜᱮ ᱤᱧᱟᱹᱜ ᱦᱩᱞᱥᱟᱹᱭ ᱡᱚᱦᱟᱨ᱾ ᱛᱮᱦᱮᱧ ᱞᱮᱠᱟᱱ ᱫᱤᱱ ᱨᱮ ᱥᱤᱫᱩ ᱠᱟᱹᱱᱦᱩ ᱛᱟᱹᱠᱤᱱ ᱦᱩᱞ ᱠᱤᱱ ᱦᱚᱦᱚ ᱞᱮᱫᱼᱟ ᱵᱷᱚᱜᱽᱱᱟᱰᱤᱦᱤ ᱨᱮ ᱥᱟᱨᱡᱚᱢ ᱜᱤᱨᱟᱹ ᱛᱮ᱾ ᱟᱨ ᱦᱩᱞ ᱪᱮᱫ ᱠᱷᱟᱹᱛᱤᱨ ᱠᱤᱱ ᱦᱚᱦᱚ ᱞᱮᱫᱼᱟ, ᱱᱚᱣᱟ ᱫᱚ ᱡᱟᱹᱱᱤᱡ ᱥᱟᱱᱟᱢ ᱦᱚᱲ ᱜᱮᱵᱚᱱ ᱵᱟᱲᱟᱭᱟ, ᱡᱟᱦᱟᱸ ᱫᱚ ᱤᱝᱨᱮᱡᱽ ᱥᱟᱦᱮᱵᱽ ᱱᱚᱣᱟ ᱫᱤᱥᱚᱢ ᱨᱮ ᱦᱮᱡ ᱠᱟᱛᱮ ᱟᱹᱰᱤ ᱨᱚᱰᱚᱡ ᱠᱚᱪᱞᱚᱱ ᱮ ᱮᱦᱚᱵ ᱮᱫ ᱛᱟᱦᱮᱸᱫ᱾ ᱡᱤᱱ ᱚᱠᱛᱚ ᱟᱵᱚ ᱥᱟᱱᱛᱟᱲ ᱦᱚᱯᱚᱱ ᱠᱚ ᱵᱤᱨ ᱵᱩᱨᱩ ᱫᱟᱨᱮ ᱱᱟᱹᱲᱤ ᱢᱟᱜ ᱴᱟᱺᱰᱤ ᱠᱟᱛᱮ ᱪᱟᱥ ᱟᱵᱟᱫ ᱠᱟᱛᱮ ᱠᱚ ᱡᱚᱢᱮᱫ ᱛᱟᱦᱮᱸᱫ, ᱩᱱ ᱚᱠᱛᱚ ᱚᱱᱟ ᱠᱷᱮᱛ ᱵᱷᱤᱴᱟᱹ ᱢᱟᱹᱴᱤ ᱪᱮᱛᱟᱱ ᱨᱮ ᱟᱭᱟᱜ ᱱᱚᱡᱚᱨ ᱞᱟᱜᱟᱣ ᱞᱮᱱ ᱛᱟᱭᱟ᱾ ᱩᱱᱜᱮ ᱚᱱᱟ ᱠᱷᱮᱛ ᱵᱷᱤᱴᱟᱹ ᱢᱟᱹᱴᱤ ᱪᱮᱛᱟᱱ ᱠᱷᱚᱱ ᱟᱹᱰᱤ ᱡᱳᱨ ᱠᱚᱨ ᱥᱮ ᱠᱷᱟᱡᱽᱱᱟ ᱟᱫᱟᱭ ᱪᱷᱩᱴᱟᱹᱣ ᱮᱱᱟ᱾ ᱟᱨ ᱡᱟᱦᱟᱸ ᱫᱚ ᱱᱩᱱᱟᱹᱜ ᱡᱟᱹᱥᱛᱤ ᱠᱚᱨ ᱥᱮ ᱠᱷᱟᱡᱽᱱᱟ, ᱡᱟᱦᱟᱸ ᱫᱚ ᱟᱵᱚ ᱥᱟᱱᱛᱟᱲ ᱦᱚᱯᱚᱱ ᱫᱚ ᱵᱟᱝ ᱠᱚ ᱮᱢ ᱫᱟᱲᱮᱭᱟᱜ ᱠᱟᱱ ᱛᱟᱦᱮᱸᱫ᱾ ᱟᱨ ᱚᱱᱟ ᱠᱚᱨ ᱥᱮ ᱠᱷᱟᱡᱽᱱᱟ ᱵᱟᱝ ᱮᱢ ᱫᱟᱲᱮ ᱞᱮᱱᱠᱷᱟᱱ, ᱛᱟᱦᱚᱞᱮ ᱟᱵᱚ ᱪᱮᱛᱟᱱ ᱨᱮ ᱵᱮᱵᱟᱹᱲᱤᱡ ᱨᱚᱰᱚᱡ ᱠᱚᱪᱞᱚᱱ ᱠᱚ ᱪᱟᱞᱟᱣᱮᱫ ᱛᱟᱦᱮᱸᱫ᱾ ᱟᱵᱚ ᱛᱤᱨᱞᱟᱹ ᱠᱚ ᱪᱮᱛᱟᱱ ᱨᱮ, ᱟᱨᱚ ᱟᱵᱚᱨᱮᱱ ᱥᱤᱢ, ᱥᱩᱠᱨᱤ, ᱰᱟᱹᱝᱨᱤ ᱪᱮᱛᱟᱱ ᱨᱮ, ᱟᱨᱚ ᱟᱭᱢᱟ ᱟᱭᱢᱟ ᱞᱮᱠᱟᱱ ᱨᱚᱰᱚᱡ ᱠᱚᱪᱞᱚᱱ ᱠᱚ ᱪᱟᱞᱟᱣ ᱤᱫᱤᱭᱮᱫ ᱛᱟᱦᱮᱸᱫ᱾ ᱚᱱᱟ ᱠᱚ ᱧᱮᱞ ᱠᱟᱛᱮ ᱥᱤᱫᱩ ᱠᱟᱹᱱᱦᱩ ᱛᱟᱹᱠᱤᱱ ᱫᱚ ᱟᱹᱰᱤ ᱡᱳᱨ ᱨᱟᱹᱜᱤ ᱠᱤᱱ ᱵᱩᱡᱷᱟᱹᱣ ᱠᱮᱜᱼᱟ᱾ ᱟᱨ 30 ᱡᱩᱱ ᱦᱤᱞᱳᱜ, 1855 ᱥᱟᱞ ᱨᱮᱭᱟᱜ 30 ᱡᱩᱱ ᱦᱤᱞᱳᱜ ᱜᱮ ᱦᱩᱞ ᱠᱤᱱ ᱦᱚᱦᱚ ᱠᱮᱫᱟ, ᱡᱟᱦᱟᱸ ᱫᱚ 2 ᱞᱟᱠᱷ ᱥᱟᱱᱛᱟᱲ ᱦᱚᱯᱚᱱ ᱚᱱᱟ ᱦᱩᱞ ᱥᱮ ᱵᱷᱚᱜᱽᱱᱟᱰᱤᱦᱤ ᱨᱮᱠᱚ ᱥᱮᱴᱮᱨ ᱞᱮᱱᱟ᱾ ᱟᱨ ᱩᱱ ᱚᱠᱛᱚ ᱜᱮ ᱤᱝᱨᱮᱡᱽ ᱥᱟᱦᱮᱵᱽ ᱥᱟᱭ ᱥᱟᱭ ᱥᱟᱱᱛᱟᱲ ᱦᱚᱯᱚᱱᱮ ᱴᱩᱴᱤ ᱜᱚᱡ ᱠᱮᱫ ᱠᱚᱣᱟᱭ᱾ ᱥᱩᱫᱷᱩ ᱥᱤᱫᱩ ᱠᱟᱹᱱᱦᱩ ᱥᱩᱢᱩᱝ ᱫᱚ ᱵᱟᱝ, ᱪᱟᱸᱫᱽ ᱵᱷᱳᱭᱨᱚᱵ, ᱯᱷᱩᱞᱳ ᱡᱷᱟᱱᱳ, ᱥᱟᱱᱟᱢ ᱦᱚᱲ ᱜᱮ ᱟᱵᱚᱣᱟᱜ ᱟᱹᱯᱱᱟᱹᱛ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱯᱷᱩᱨᱜᱟᱹᱞ ᱠᱷᱟᱹᱛᱤᱨ ᱠᱚ ᱞᱟᱹᱲᱦᱟᱹᱭ ᱞᱮᱱᱟ᱾ ᱢᱩᱪᱟᱹᱫ ᱫᱷᱟᱹᱵᱤᱡ ᱛᱮ ᱟᱵᱚ ᱯᱷᱩᱨᱜᱟᱹᱞ ᱵᱚᱱ ᱧᱟᱢ ᱠᱮᱫ ᱜᱮᱭᱟ᱾ ᱥᱤᱫᱩ ᱠᱟᱹᱱᱦᱩ ᱛᱟᱹᱠᱤᱱ ᱢᱟᱭᱟᱝ ᱞᱤᱸᱜᱤ ᱠᱟᱛᱮᱫ ᱥᱮ ᱟᱹᱠᱤᱱᱟᱜ ᱡᱤᱣᱤ ᱮᱢ ᱠᱟᱛᱮᱫ ᱟᱵᱚ ᱯᱷᱩᱨᱜᱟᱹᱞ ᱠᱚ ᱮᱢ ᱦᱚᱴᱚᱣᱟᱜ ᱵᱚᱱᱟ᱾ ᱯᱷᱩᱨᱜᱟᱹᱞ ᱵᱚᱱ ᱧᱟᱢ ᱠᱮᱫ ᱜᱮᱭᱟ᱾ ᱩᱱᱠᱩᱣᱟᱜ ᱢᱚᱪᱟᱨᱮ ᱢᱤᱫᱴᱟᱝ ᱠᱟᱛᱷᱟ ᱜᱮ ᱛᱟᱦᱮᱸ ᱠᱟᱱᱟ, ᱡᱟᱦᱟᱸ ᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱦᱮᱸ, ᱱᱤᱛ ᱫᱚ ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭᱩᱜ ᱠᱟᱱᱟ᱾ ᱱᱤᱛ ᱫᱚ ᱡᱷᱟᱲᱠᱷᱚᱸᱰ ᱫᱤᱥᱚᱢ ᱫᱚ ᱟᱵᱚᱣᱟᱜ ᱜᱮ᱾ ᱟᱨ ᱱᱤᱛ ᱫᱚ ᱟᱵᱚ ᱯᱷᱩᱨᱜᱟᱹᱞ ᱵᱚᱱ ᱧᱟᱢ ᱟᱠᱟᱫᱟ᱾ ᱢᱮᱱᱠᱷᱟᱱ ᱠᱟᱹᱴᱤᱡ ᱚᱱᱛᱚᱨ ᱛᱮ ᱥᱮ ᱠᱟᱹᱴᱤᱡ ᱜᱟᱹᱦᱤᱨ ᱥᱮᱫ ᱛᱮᱵᱚᱱ ᱩᱭᱦᱟᱹᱨ ᱞᱮᱱᱠᱷᱟᱱ, ᱟᱵᱚ ᱠᱤ ᱥᱟᱹᱨᱤᱜᱮ ᱯᱷᱩᱨᱜᱟᱹᱞ ᱵᱚᱱ ᱧᱟᱢ ᱟᱠᱟᱫᱟ? ᱡᱟᱹᱱᱤᱡ ᱪᱚ ᱵᱟᱝ᱾ ᱱᱤᱛ ᱦᱚᱸ, ᱱᱤᱛ ᱫᱷᱟᱹᱵᱤᱡ ᱦᱚᱸ ᱟᱵᱚ ᱫᱚ ᱯᱷᱩᱨᱜᱟᱹᱞ ᱵᱟᱝ ᱵᱚᱱ ᱧᱟᱢ ᱟᱠᱟᱫᱟ᱾ ᱮᱠᱷᱚᱱᱳ ᱪᱷᱟᱹᱛᱤᱠ ᱠᱚ ᱟᱵᱚᱣᱟᱜ ᱠᱷᱮᱛ, ᱵᱷᱤᱴᱟᱹ, ᱢᱟᱹᱴᱤ ᱪᱮᱛᱟᱱ ᱨᱮ ᱱᱚᱡᱚᱨ ᱞᱟᱜᱟᱣ ᱠᱟᱱ ᱛᱟᱠᱚ ᱜᱮᱭᱟ᱾ ᱱᱤᱛ ᱫᱚ ᱤᱝᱨᱮᱡᱽ ᱥᱟᱦᱮᱵ ᱵᱚᱱ ᱞᱟᱜᱟ ᱟᱠᱟᱫᱮ ᱜᱮᱭᱟ, ᱢᱮᱱᱠᱷᱟᱱ ᱟᱨᱚ ᱵᱨᱤᱴᱤᱥ ᱥᱮ ᱤᱝᱨᱮᱡᱽ ᱞᱮᱠᱟᱱ ᱟᱨᱚ ᱦᱚᱲ ᱠᱚ ᱛᱮᱭᱟᱨᱚᱜ ᱠᱟᱱᱟ᱾ ᱠᱤᱪᱷᱩ ᱫᱤᱱ ᱢᱟᱲᱟᱝ ᱨᱮ ᱡᱟᱦᱟᱸ ᱫᱚ ᱟᱵᱚ ᱵᱷᱟᱨᱚᱛ ᱥᱚᱨᱠᱟᱨᱮ ᱟᱭᱤᱱᱮ ᱵᱮᱱᱟᱣ ᱞᱮᱫᱟᱭ, ᱡᱟᱦᱟᱸ ᱫᱚ NRC, ᱛᱤᱱᱟᱹᱜ ᱟᱵᱚ ᱥᱟᱱᱛᱟᱲ ᱦᱚᱯᱚᱱ ᱠᱷᱮᱛ ᱵᱷᱤᱴᱟᱹ ᱢᱟᱹᱴᱤ ᱟᱲᱟᱜ ᱠᱟᱛᱮ ᱪᱟᱞᱟᱣ ᱦᱩᱭ ᱞᱮᱱ ᱛᱟᱠᱚᱣᱟ᱾ NRC ᱠᱤᱪᱷᱩ ᱫᱤᱱ ᱢᱟᱲᱟᱝ ᱨᱮ ᱡᱚᱞ ᱡᱚᱝᱜᱚᱞ ᱡᱚᱢᱤᱱ, ᱡᱟᱦᱟᱸ ᱫᱚ ᱟᱵᱚᱣᱟᱜ ᱦᱚᱠ ᱠᱟᱱᱟ, ᱚᱱᱟ ᱠᱚ ᱨᱮᱡᱮᱫ ᱵᱚᱱᱟ᱾ ᱠᱤᱪᱷᱩ ᱫᱤᱱ ᱢᱟᱲᱟᱝ ᱨᱮᱠᱚ ᱞᱟᱹᱭ ᱠᱮᱫᱟ, ᱥᱮᱸᱫᱽᱨᱟ ᱠᱟᱨᱠᱟ ᱟᱵᱚ ᱫᱚ ᱵᱟᱝᱵᱚᱱ ᱥᱮᱱ ᱫᱟᱲᱮᱭᱟᱜᱼᱟ, ᱚᱱᱟ ᱫᱚ ᱟᱭᱤᱱᱚᱛᱚ ᱚᱯᱚᱨᱟᱫᱷ ᱠᱟᱱᱟ᱾ ᱢᱮᱱᱠᱷᱟᱱ ᱟᱵᱚ ᱫᱚ ᱦᱟᱱᱮ ᱥᱮᱫᱟᱭ ᱠᱷᱚᱱᱟᱜ ᱥᱮᱸᱫᱽᱨᱟ ᱟᱹᱜᱩ ᱠᱟᱫᱟ ᱵᱚᱱ, ᱥᱮ ᱟᱨ ᱵᱤᱨ ᱵᱩᱨᱩ ᱫᱟᱨᱮ ᱱᱟᱹᱲᱤ ᱱᱚᱣᱟ ᱠᱚᱫᱚ ᱟᱵᱚᱣᱟᱜ ᱜᱮᱛᱚ ᱠᱟᱱᱟ, ᱟᱵᱚ ᱜᱮᱛᱚ ᱵᱚᱱ ᱦᱟᱨᱟ ᱵᱩᱨᱩ ᱞᱮᱫᱟ᱾ ᱟᱨᱚ ᱱᱚᱝᱠᱟᱱ ᱱᱚᱝᱠᱟᱱ ᱮᱠᱷᱚᱱᱳ ᱟᱹᱰᱤ ᱨᱚᱠᱚᱢ ᱱᱟᱦᱟᱪᱟᱨ ᱠᱚ ᱮᱦᱚᱵ ᱤᱫᱤᱭᱮᱫ ᱜᱮᱭᱟ᱾ ᱛᱚ ᱱᱤᱛ ᱫᱚ ᱟᱵᱚ ᱯᱷᱩᱨᱜᱟᱹᱞ ᱵᱚᱱ ᱧᱟᱢ ᱟᱠᱟᱫᱟ᱾ ᱟᱨ ᱱᱤᱛ ᱛᱮᱦᱮᱧ ᱟᱵᱚ ᱱᱚᱝᱠᱟᱱ ᱠᱤᱨᱟᱹ ᱵᱚᱱ ᱦᱟᱛᱟᱣ ᱢᱟ ᱡᱮ ᱟᱨᱦᱚᱸ ᱡᱟᱦᱟᱸ ᱫᱟᱨᱟᱭ ᱠᱟᱱ ᱤᱝᱨᱮᱡᱽ ᱠᱚ ᱥᱮ ᱵᱟᱹᱭᱨᱤ ᱠᱚᱠᱚ ᱦᱤᱡᱩᱜ ᱠᱟᱱ ᱫᱚ, ᱩᱱᱠᱩ ᱡᱟᱛᱮ ᱵᱚᱱ ᱴᱮᱠᱟᱣ ᱫᱟᱨᱟᱢ ᱠᱚᱢᱟ᱾ ᱩᱱᱠᱩ ᱯᱷᱩᱞᱳ ᱡᱷᱟᱱᱚ, ᱥᱤᱫᱩ ᱠᱟᱹᱱᱩ, ᱪᱟᱸᱫᱽ ᱵᱷᱳᱭᱨᱚᱵ, ᱵᱤᱨ ᱵᱟᱹᱡᱟᱹᱞ, ᱛᱤᱞᱠᱟᱹ ᱢᱟᱹᱡᱷᱤ ᱞᱮᱠᱟᱜᱮ᱾ ᱩᱱᱠᱩ ᱢᱤᱫᱴᱟᱝ ᱠᱟᱛᱷᱟ ᱜᱮᱠᱚ ᱞᱟᱹᱭ ᱞᱮᱜᱼᱟ, ᱡᱟᱦᱟᱸ ᱫᱚ ᱟᱵᱚᱣᱟᱜ ᱢᱟᱭᱟᱝ ᱞᱤᱸᱜᱤᱜᱼᱟ, ᱜᱚᱡ ᱜᱚᱯᱚᱡ ᱦᱩᱭᱩᱜᱼᱟ, ᱮᱱᱛᱮ ᱨᱮᱦᱚᱸ ᱱᱩᱠᱩ ᱥᱟᱦᱮᱵ ᱠᱚᱣᱟᱜ ᱡᱟᱸᱜᱟ ᱨᱮ ᱛᱤᱥ ᱦᱚᱸ ᱵᱟᱵᱚᱱ ᱜᱚᱰᱚᱜᱼᱟ᱾ ᱟᱵᱚ ᱦᱚᱸ ᱱᱚᱣᱟ ᱜᱮᱵᱚᱱ ᱢᱮᱱᱟ, ᱟᱵᱚ ᱫᱚ ᱪᱷᱟᱹᱛᱤᱠ ᱠᱚᱣᱟᱜ ᱡᱟᱸᱜᱟ ᱨᱮ ᱛᱤᱥ ᱦᱚᱸ ᱵᱟᱵᱚᱱ ᱜᱚᱰᱚᱜᱼᱟ᱾ ᱱᱤᱛ ᱫᱚ ᱢᱤᱫ ᱚᱱᱚᱬᱦᱮ, ᱡᱟᱦᱟᱸ ᱫᱚ ᱦᱟᱥᱟ ᱤᱫᱤ ᱠᱟᱛᱮ, ᱡᱟᱦᱟᱸ ᱚᱞ ᱟᱠᱟᱫᱟᱭ ᱦᱟᱹᱨᱭᱟᱹᱲ ᱵᱟᱫᱚᱞᱤ, ᱚᱱᱟ ᱚᱱᱚᱬᱦᱮ ᱜᱮ ᱱᱤᱛ ᱫᱚ ᱚᱬᱦᱮ ᱠᱟᱛᱮᱧ ᱟᱸᱡᱚᱢ ᱟᱯᱮᱭᱟ᱾ ᱟᱸᱡᱚᱢ ᱟᱠᱟᱫᱟᱢ ᱠᱤ ᱦᱩᱰᱤᱧ ᱵᱟ? ᱵᱟᱰᱟᱭᱟᱢ ᱠᱤ ᱞᱚᱥᱚᱫᱟ? ᱵᱤᱨ ᱵᱩᱨᱩ ᱢᱟ ᱢᱟᱜ ᱠᱟᱛᱮ, ᱦᱚᱲᱢᱚ ᱫᱟᱲᱮ ᱦᱩᱭ ᱠᱟᱛᱮ, ᱡᱟᱦᱟᱸ ᱠᱷᱮᱛ ᱦᱟᱥᱟ ᱵᱚᱱ ᱠᱟᱨᱦᱟ ᱞᱮᱫᱟ, ᱵᱷᱮᱴ ᱵᱷᱤᱴᱟᱹ ᱵᱚᱱ ᱛᱮᱭᱟᱨ ᱞᱮᱫᱟ, ᱛᱮᱦᱮᱧ ᱞᱚ ᱫᱤᱥᱚᱢ ᱢᱚᱦᱚᱞᱮ ᱞᱟᱹᱞᱟᱹᱭ ᱠᱟᱱᱟ, ᱚᱱᱟ ᱵᱷᱤᱴᱟᱹ, ᱚᱱᱟ ᱢᱟᱴᱤ ᱟᱵᱚᱣᱟᱜ ᱫᱚ ᱵᱟᱝ ᱠᱟᱱᱟ᱾ ᱚᱛᱮ ᱟᱹᱫᱤᱢ ᱟᱹᱫᱤᱵᱟᱹᱥᱤ ᱠᱚᱣᱟᱜ ᱦᱟᱥᱟ ᱵᱷᱤᱴᱟᱹ ᱚᱦᱚᱠᱟᱨᱤ ᱟᱹᱨᱩᱵ ᱞᱟᱹᱜᱤᱫ ᱟᱹᱱ ᱟᱹᱨᱤ ᱞᱮᱛᱟᱲᱚᱜ ᱠᱟᱱ ᱥᱤᱭᱟᱹᱡᱟᱹᱨᱤ᱾ ᱯᱤᱲᱦᱤ ᱛᱟᱭᱚᱢ ᱯᱤᱲᱦᱤ ᱛᱟᱭᱚᱢ ᱱᱤᱛᱚᱜ ᱦᱚᱸ ᱟᱹᱫᱤᱢ ᱦᱟᱞᱮ ᱰᱟᱞᱮ᱾ ᱟᱯᱮ ᱜᱮᱛᱚ ᱵᱟᱝ ᱯᱮ ᱮᱢ ᱟᱠᱟᱫ ᱞᱮ ᱦᱚᱠ ᱦᱟᱥᱟ ᱥᱤᱫ ᱥᱟᱠᱟᱢ ᱛᱟᱞᱮ᱾ ᱛᱮᱦᱮᱧ ᱟᱯᱮ ᱯᱮ ᱞᱟᱹᱞᱟᱹᱭ ᱠᱟᱱᱟ, ᱦᱟᱥᱟ ᱨᱮᱭᱟᱜ ᱵᱟᱝ ᱠᱟᱱᱟ᱾ ᱱᱮᱰᱟ ᱢᱟᱹᱦᱤᱛ ᱯᱮ ᱞᱟᱫᱮ ᱤᱫᱤᱭᱟ ᱞᱮᱠᱟᱱ ᱦᱚᱠ ᱪᱮᱛᱟᱱ ᱨᱮ ᱞᱟᱹᱭ ᱵᱟᱨᱚᱱ ᱢᱟᱱᱟ᱾ ᱡᱚᱠᱷᱚᱱ ᱟᱹᱫᱤᱢ ᱵᱤᱨ ᱞᱟᱛᱟᱨ ᱨᱮ ᱧᱟᱢᱚᱜ ᱠᱚᱭ ᱛᱟᱢᱟ, ᱩᱱᱫᱚ ᱵᱟᱝ ᱯᱮ ᱫᱤᱥᱟᱹᱭ ᱵᱤᱨ ᱡᱤᱵᱽ ᱡᱤᱭᱟᱹᱞᱤᱭᱟᱜ ᱨᱟᱢᱟ᱾ ᱟᱯᱮ ᱢᱟᱜ ᱠᱟᱛᱮ ᱯᱮ ᱩᱡᱟᱹᱲ ᱠᱮᱫᱟ ᱜᱚᱴᱟ ᱵᱩᱨᱩ ᱵᱤᱨ ᱫᱷᱟᱥᱱᱟ᱾ ᱡᱤᱵᱽ ᱡᱤᱭᱟᱹᱞᱤ ᱩᱡᱟᱹᱲ ᱠᱟᱛᱮ ᱟᱞᱮ ᱟᱹᱫᱤᱢ ᱪᱮᱛᱟᱱ ᱜᱮ ᱰᱷᱮᱥᱱᱟ᱾ ᱛᱮᱦᱮᱧ ᱥᱤᱫᱩ ᱠᱟᱹᱱᱩ ᱢᱟᱭᱟᱢ ᱤᱛᱟᱹ ᱱᱤᱛ ᱦᱚᱸ ᱢᱮᱱᱟᱜ ᱢᱟᱭᱟᱢ ᱨᱮ᱾ ᱚᱛ ᱦᱟᱥᱟ ᱫᱟᱨᱟᱢ ᱞᱟᱹᱜᱤᱫ ᱟᱫᱚ ᱵᱟᱵᱚᱱ ᱛᱟᱦᱮᱱ ᱛᱟᱭᱚᱢ ᱨᱮ᱾ ᱚᱱᱮ ᱢᱚᱜᱚᱫ ᱥᱮᱸᱜᱮᱞ ᱢᱚᱜᱚᱫᱚᱜ ᱠᱟᱱ, ᱟᱫᱚ ᱚᱱᱠᱟ ᱛᱮᱵᱚᱱ ᱟᱝᱨᱟᱭ, ᱦᱩᱞ ᱥᱮᱸᱜᱮᱞ ᱛᱮᱵᱚᱱ ᱨᱚᱸᱜᱚ ᱠᱚᱣᱟ ᱟᱫᱚᱢ ᱟᱹᱫᱤᱢ ᱵᱟᱹᱭᱨᱤ ᱡᱟᱦᱟᱸᱭ᱾ ᱟᱫᱚ ᱵᱟᱝ ᱵᱟᱹᱵᱩ, ᱟᱫᱚ ᱵᱟᱝ, ᱟᱫᱚ ᱮᱠᱟᱞ ᱵᱟᱵᱚᱱ ᱵᱟᱛᱟᱣᱟ ᱵᱮᱵᱟᱹᱲᱤᱡ ᱚᱱᱟ ᱥᱤᱰᱟᱹᱝ ᱟᱹᱨᱤ, ᱟᱫᱚ ᱵᱟᱵᱚᱱ ᱥᱟᱦᱟᱣᱟ᱾ ᱫᱚᱦᱢᱟ ᱨᱮ ᱥᱟᱨ ᱠᱟᱹᱯᱤ, ᱞᱟᱥᱮᱨ ᱢᱮᱥᱮ ᱞᱚᱥᱚᱫᱟ, ᱦᱚᱠ ᱨᱮᱱᱟᱜ ᱦᱟᱥᱟ ᱛᱮᱦᱮᱧ ᱢᱟᱭᱟᱢ ᱛᱮᱵᱚᱱ ᱞᱚᱦᱚᱫᱟ, ᱢᱟᱭᱟᱢ ᱛᱮᱵᱚᱱ ᱞᱚᱦᱚᱫᱟ, ᱢᱟᱭᱟᱢ ᱛᱮᱵᱚᱱ ᱞᱚᱦᱚᱫᱟ᱾ ᱛᱮᱦᱮᱧ ᱫᱚ ᱚᱱᱮ ᱚᱱᱠᱟ ᱜᱮ᱾ ᱢᱟ ᱮᱱᱠᱷᱟᱱ ᱥᱟᱱᱟᱢ ᱠᱚᱜᱮ ᱟᱨᱚ ᱢᱤᱫ ᱫᱷᱟᱣ ᱦᱩᱞ ᱡᱚᱦᱟᱨ᱾